ᱦᱳᱭ ᱜᱟᱛᱮ ᱠᱚ, ᱫᱟᱠᱟ ᱡᱚᱢ ᱵᱟᱲᱟ ᱠᱟᱛᱮ ᱵᱟᱹᱭᱦᱟᱹᱲ ᱥᱮᱫ ᱞᱮ ᱦᱮᱡ ᱠᱟᱱᱟ, ᱴᱷᱤᱠ ᱜᱮᱭᱟ᱾ ᱟᱨ ᱛᱷᱚᱲᱟ ᱵᱟᱹᱭᱦᱟᱹᱲ ᱨᱮᱭᱟᱜ ᱱᱟᱡᱟᱨᱟᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱦᱳᱭ, ᱛᱤᱱᱟᱹᱜ ᱢᱚᱡᱽ ᱱᱟᱡᱟᱨᱟ, ᱧᱮᱞ ᱛᱟᱵᱚᱱ ᱯᱮ, ᱛᱤᱱᱟᱹᱜ ᱦᱟᱹᱨᱭᱟᱹᱲ᱾ ᱧᱮᱞ ᱛᱟᱵᱚᱱ ᱯᱮ, ᱛᱟᱞᱮ ᱫᱟᱨᱮ, ᱠᱷᱤᱡᱩᱨ ᱫᱟᱨᱮ, ᱟᱭᱢᱟ ᱞᱮᱠᱟᱱ ᱫᱟᱨᱮ ᱢᱮᱱᱟᱜᱼᱟ᱾ ᱟᱨ ᱱᱩᱠᱩ ᱜᱟᱹᱭ ᱰᱟᱝᱨᱟ ᱢᱮᱨᱚᱢ ᱠᱚ ᱠᱷᱩᱱᱴᱟᱹᱣ ᱟᱠᱟᱫ ᱠᱚᱣᱟ ᱠᱚ᱾ ᱤᱭᱟᱹ ᱜᱟᱹᱪᱷᱤ ᱢᱮᱱᱟᱜ ᱟᱠᱟᱫ ᱛᱮ᱾ ᱨᱚᱦᱚᱭ ᱫᱚ ᱵᱟᱹᱱᱩᱜᱼᱟ, ᱧᱮᱞ ᱯᱮ, ᱧᱮᱞ ᱛᱟᱵᱚᱱ ᱯᱮ᱾ ᱜᱚᱴᱟ ᱠᱷᱮᱛ ᱜᱮ ᱤᱭᱟᱹ ᱜᱮᱭᱟ, ᱠᱷᱟᱹᱞᱤ ᱜᱮᱭᱟ᱾ ᱪᱮᱫ ᱠᱷᱮᱛ ᱦᱚᱸ ᱨᱚᱦᱚᱭ ᱫᱚ ᱵᱟᱹᱱᱩᱜᱼᱟ, ᱮᱠᱮᱱ ᱜᱟᱹᱪᱷᱤ ᱠᱷᱮᱛ ᱢᱮᱱᱟᱜᱼᱟ᱾ ᱟᱨ ᱧᱮᱞ ᱯᱮ ᱵᱚᱭᱦᱟ ᱠᱚ, ᱟᱨ ᱱᱩᱭ ᱜᱚᱲᱚᱢ ᱦᱟᱲᱟᱢ, ᱴᱷᱤᱠ ᱜᱮᱭᱟ? ᱧᱮᱞ ᱴᱷᱤᱠᱟᱹᱱ ᱜᱮᱭᱟ ᱯᱮ, ᱱᱚᱣᱟ ᱵᱩᱨᱩᱰᱤ ᱨᱮᱱ ᱠᱟᱱᱟᱭ᱾ ᱟᱨ ᱱᱚᱜᱼᱚᱭ ᱛᱟᱞᱮ ᱵᱤᱞᱤ ᱠᱟᱱᱟ ᱱᱚᱣᱟ ᱫᱚ᱾ ᱟᱨ ᱛᱟᱞᱮ ᱵᱤᱞᱤ ᱯᱟᱥᱮᱡ ᱡᱚᱛᱚ ᱡᱟᱭᱜᱟ ᱨᱮᱜᱮ ᱯᱟᱥᱮᱡ ᱢᱮᱱᱟᱜᱼᱟ ᱟᱵᱚ ᱡᱷᱟᱲᱠᱷᱚᱸᱰ ᱨᱮᱫᱚ᱾ ᱟᱨ ᱱᱚᱣᱟ ᱨᱮᱭᱟᱜ ᱫᱚ ᱪᱮᱫ ᱠᱚ ᱢᱮᱛᱟᱜ ᱠᱟᱱᱟ, ᱵᱷᱟᱜᱮ ᱚᱠᱚᱡ ᱛᱮᱵᱚᱱ ᱵᱟᱲᱟᱭᱟ, ᱱᱚᱣᱟ ᱛᱟᱞᱮ ᱫᱚ ᱟᱭᱢᱟ ᱨᱚᱠᱚᱢ ᱛᱮᱵᱚᱱ ᱡᱚᱢ ᱮᱫᱟ᱾ ᱟᱨ ᱱᱚᱣᱟ ᱨᱮᱱᱟᱜ ᱥᱤᱵᱤᱞ ᱦᱚᱸᱵᱚᱱ ᱵᱟᱲᱟᱭ ᱜᱮᱭᱟ, ᱟᱹᱰᱤ ᱦᱮᱲᱮᱢ ᱟᱨ ᱟᱹᱰᱤ ᱧᱩᱴᱩᱜ ᱥᱮ ᱟᱹᱰᱤ ᱥᱚᱲᱚᱢ ᱢᱮᱱᱟᱜ ᱟᱠᱟᱫᱟ᱾ ᱟᱨ ᱵᱟᱡᱟᱨ ᱨᱮᱱᱟᱜ ᱥᱚᱠᱟᱛᱮ ᱟᱹᱰᱤ ᱠᱟᱡᱟᱠ ᱠᱚ ᱠᱩᱥᱤᱭᱟᱜᱼᱟ ᱱᱚᱣᱟ ᱫᱚ, ᱱᱚᱣᱟ ᱡᱤᱱᱤᱥ ᱫᱚ ᱵᱟᱝ ᱧᱟᱢᱚᱜᱼᱟ ᱛᱚ, ᱟᱨ ᱟᱵᱚ ᱰᱤᱦᱟᱹᱛ ᱨᱮ ᱧᱟᱢᱚᱜ ᱤᱭᱟᱹᱛᱮ ᱵᱟᱵᱚᱱ ᱵᱮᱸᱜᱮᱫᱟᱜ ᱠᱟᱱᱟ, ᱴᱷᱤᱠ ᱜᱮᱭᱟ᱾ ᱵᱟᱡᱟᱨ ᱨᱮᱫᱚ ᱱᱚᱣᱟ ᱠᱚᱫᱚ ᱟᱹᱰᱤ ᱠᱚ ᱤᱭᱟᱹ ᱵᱟᱲᱟᱭᱟ, ᱯᱟᱸᱡᱟ ᱵᱟᱲᱟᱭᱟ, ᱯᱟᱱᱛᱮ ᱵᱟᱲᱟᱭᱟᱠᱚ ᱟᱨ ᱠᱚ ᱥᱮᱸᱫᱽᱨᱟ ᱵᱟᱲᱟᱭᱟ᱾ ᱟᱫᱚ ᱚᱠᱟ ᱨᱮᱠᱚ ᱧᱟᱢᱟ ᱵᱮᱪᱟᱨᱟ? ᱴᱷᱤᱠ ᱜᱮᱭᱟ, ᱧᱟᱢ ᱞᱮᱱᱠᱷᱟᱱ ᱫᱚ ᱯᱟᱥᱮᱡ ᱱᱚᱣᱟ 40 ᱴᱟᱠᱟ, 50 ᱴᱟᱠᱟ ᱢᱤᱫᱴᱮᱡ ᱨᱮᱠᱚ ᱦᱟᱛᱟᱣ ᱜᱮᱭᱟ, ᱴᱷᱤᱠ ᱜᱮᱭᱟ᱾ ᱢᱮᱱᱠᱷᱟᱱ ᱟᱵᱚ ᱛᱮᱫᱚ ᱥᱟᱥᱛᱟ ᱜᱮᱭᱟ᱾ ᱜᱚᱴᱟ ᱧᱮᱞ ᱯᱮ ᱢᱟ, ᱜᱚᱴᱟ ᱜᱮ ᱛᱟᱞᱮ ᱫᱟᱨᱮ ᱢᱮᱱᱟᱜᱼᱟ᱾ ᱢᱟ ᱧᱮᱞ ᱯᱮ, ᱜᱚᱴᱟ ᱵᱟᱹᱭᱦᱟᱹᱲ ᱜᱮ᱾ ᱦᱮᱸ᱾ ᱢᱟᱥᱮ ᱜᱚᱲᱚᱢ ᱵᱟ, ᱢᱤᱫ ᱵᱟᱨ ᱠᱟᱛᱷᱟ ᱞᱟᱹᱭ ᱢᱮᱥᱮ ᱱᱚᱣᱟ ᱛᱟᱞᱮ ᱨᱮᱭᱟᱜ᱾ ᱱᱚᱣᱟ ᱛᱟᱞᱮ ᱫᱚ ᱟᱭᱢᱟ ᱨᱚᱠᱚᱢ ᱛᱮᱠᱚ ᱡᱚᱢᱟ, ᱫᱟᱠᱟ ᱠᱟᱛᱮ, ᱯᱤᱴᱷᱟᱹ ᱠᱟᱛᱮ, ᱟᱨ ᱱᱚᱜᱼᱚ ᱱᱚᱝᱠᱟ ᱵᱮᱨᱮᱞ ᱛᱮᱦᱚᱸ ᱦᱟᱹᱢᱵᱩᱲ ᱠᱟᱛᱮ ᱦᱚᱸᱠᱚ ᱡᱚᱢᱟ᱾ ᱟᱨ ᱱᱚᱣᱟ ᱥᱚᱸᱜᱮ ᱥᱚᱸᱜᱮ ᱛᱮ ᱱᱚᱣᱟ ᱛᱟᱞᱮ ᱫᱚ ᱜᱟᱥᱟᱣ ᱠᱟᱛᱮ ᱫᱚ ᱚᱱᱟ ᱠᱚ ᱢᱮᱱᱟ, ᱤᱭᱟᱹ ᱦᱚᱸᱠᱚ ᱵᱮᱱᱟᱣᱟ, ᱞᱟᱹᱰᱩ ᱦᱚᱸᱠᱚ ᱵᱮᱱᱟᱣᱟ᱾ ᱞᱟᱹᱰᱩ ᱦᱚᱸᱠᱚ ᱵᱮᱱᱟᱣᱟ᱾ ᱟᱫᱚ ᱱᱚᱣᱟ ᱫᱚ ᱟᱭᱢᱟ ᱨᱚᱠᱚᱢ ᱛᱮᱠᱚ ᱡᱚᱢᱟ᱾ ᱟᱨ ᱛᱟᱞᱮ ᱫᱚ ᱟᱭᱢᱟ ᱨᱚᱠᱚᱢ ᱜᱮ ᱱᱚᱣᱟ ᱛᱟᱞᱮ ᱨᱮᱭᱟᱜ ᱠᱟᱹᱢᱤ ᱫᱚ ᱢᱮᱱᱟᱜᱼᱟ᱾ ᱡᱚᱢ ᱦᱚᱸ ᱪᱟᱞᱟᱜᱼᱟ, ᱫᱟᱨᱮ ᱱᱟᱹᱲᱤ ᱨᱮᱭᱟᱜ ᱥᱟᱠᱟᱢ ᱫᱚ ᱚᱲᱟᱜ ᱵᱚᱱ ᱫᱟᱵᱟ᱾ ᱦᱮᱸ᱾ ᱟᱨ ᱚᱱᱟ ᱫᱟᱨᱮ ᱛᱮᱫ ᱢᱟ ᱟᱵᱚ ᱚᱲᱟᱜ ᱨᱮᱵᱚᱱ ᱞᱟᱜᱟᱣᱟ᱾ ᱚᱲᱟᱜ ᱨᱮᱵᱚᱱ ᱞᱟᱜᱟᱣᱟ᱾ ᱡᱚ ᱛᱮᱫ ᱫᱚᱵᱚᱱ ᱡᱚᱢᱟ᱾ ᱡᱚᱢᱟ᱾ ᱱᱚᱣᱟ ᱨᱮᱭᱟᱜ ᱵᱷᱟᱹᱛᱤ ᱛᱮᱫ ᱦᱚᱸᱵᱚᱱ ᱡᱚᱢᱟ᱾ ᱟᱭᱢᱟ ᱨᱚᱠᱚᱢ᱾ ᱟᱭᱢᱟ ᱨᱚᱠᱚᱢ᱾ ᱦᱮᱸ, ᱟᱹᱰᱤ, ᱦᱮᱸ᱾ ᱛᱟᱞᱮ ᱫᱟᱨᱮ ᱫᱚ ᱢᱟᱱᱮ ᱛᱤᱱᱟᱹᱜ ᱯᱷᱟᱭᱫᱟ ᱡᱤᱱᱤᱥ ᱠᱟᱱᱟ᱾ ᱛᱤᱱᱟᱹᱜ ᱯᱷᱟᱭᱫᱟ ᱡᱤᱱᱤᱥ ᱠᱟᱱᱟ, ᱦᱮᱸ᱾ ᱟᱹᱰᱤ ᱯᱷᱟᱭᱫᱟ ᱡᱤᱱᱤᱥ᱾ ᱟᱹᱰᱤ ᱯᱷᱟᱭᱫᱟ ᱡᱤᱱᱤᱥ ᱠᱟᱱᱟ᱾ ᱠᱷᱤᱡᱩᱨ ᱠᱷᱚᱡ ᱦᱚᱸ᱾ ᱠᱷᱤᱡᱩᱨ ᱠᱷᱚᱡ ᱦᱚᱸ ᱛᱟᱞᱮ ᱫᱚ ᱯᱷᱟᱭᱫᱟ ᱜᱮᱭᱟ᱾ ᱦᱮᱸ᱾ ᱟᱹᱰᱤ ᱯᱷᱟᱭᱫᱟ, ᱧᱮᱞ ᱠᱮᱫᱟ ᱵᱚᱱ᱾ ᱟᱨ ᱚᱱᱟ ᱤᱭᱟᱹ ᱛᱟᱞᱮ ᱫᱟᱨᱮ ᱨᱮᱭᱟᱜ ᱥᱟᱠᱟᱢ ᱧᱩᱨᱩ ᱞᱮᱱᱠᱷᱟᱱ ᱵᱚᱱ ᱥᱟᱦᱟᱱᱟᱵᱚᱱ᱾ ᱥᱟᱦᱟᱱᱟᱵᱚᱱ᱾ ᱡᱚᱛᱚ ᱨᱚᱠᱚᱢ ᱛᱮᱜᱮ᱾ ᱟᱨ ᱚᱱᱟ ᱛᱟᱞᱮ ᱥᱟᱠᱟᱢ ᱛᱮᱜᱮ ᱵᱚᱱ ᱢᱟᱸᱰᱣᱟᱭ ᱫᱟᱵᱚᱱ᱾ ᱢᱟᱸᱰᱣᱟ ᱦᱚᱸ ᱦᱩᱭᱩᱜ ᱠᱟᱱᱟ᱾ ᱥᱮ ᱪᱮᱫ? ᱦᱮᱸ᱾ ᱟᱹᱰᱤ ᱨᱚᱠᱚᱢ ᱮᱠᱫᱚᱢ ᱱᱚᱣᱟ ᱛᱟᱞᱮ ᱫᱟᱨᱮ ᱟᱹᱰᱤ ᱯᱷᱟᱭᱫᱟ ᱢᱮᱱᱟᱜᱼᱟ᱾ ᱯᱷᱟᱭᱫᱟ ᱢᱮᱱᱟᱜᱼᱟ, ᱴᱷᱤᱠ ᱜᱮᱭᱟ᱾ ᱦᱮᱸ᱾ ᱟᱹᱰᱤ ᱜᱩᱱ᱾ ᱟᱹᱰᱤ ᱜᱩᱱ᱾ ᱴᱷᱤᱠ ᱜᱮᱭᱟ, ᱟᱭᱢᱟ ᱥᱟᱨᱦᱟᱣ ᱱᱩᱭ ᱜᱚᱲᱚᱢ ᱦᱟᱲᱟᱢᱤᱧ ᱮᱢᱟᱭ ᱠᱟᱱᱟ᱾ ᱟᱹᱰᱤ ᱢᱚᱡᱽ ᱠᱟᱛᱷᱟ ᱛᱮ ᱟᱵᱚᱭ ᱞᱟᱹᱭ ᱥᱟᱰᱮᱭᱟᱜ ᱵᱚᱱᱟ, ᱞᱟᱹᱭ ᱟᱸᱡᱚᱢᱟᱜ ᱵᱚᱱᱟᱭ ᱱᱚᱣᱟ ᱛᱟᱞᱮ ᱡᱚ ᱨᱮᱭᱟᱜ ᱟᱨ ᱛᱟᱞᱮ ᱫᱟᱨᱮ ᱨᱮᱭᱟᱜ ᱛᱷᱚᱲᱟ ᱯᱷᱟᱭᱫᱟ ᱥᱮ ᱚᱱᱟ ᱨᱮᱱᱟᱜ ᱜᱩᱱ ᱵᱮᱣᱦᱟᱨᱮ ᱞᱟᱹᱭᱟᱜ ᱵᱚᱱᱟ᱾ ᱛᱚᱵᱮ ᱞᱟᱹᱭ ᱯᱮ, ᱱᱩᱭ ᱜᱚᱲᱚᱢ ᱦᱟᱲᱟᱢᱟᱜ ᱱᱚᱣᱟ ᱠᱟᱛᱷᱟ ᱪᱮᱫ ᱞᱮᱠᱟ ᱯᱮ ᱟᱹᱭᱠᱟᱹᱣ ᱠᱮᱫᱟ ᱟᱸᱡᱚᱢ ᱠᱟᱛᱮ, ᱠᱚᱢᱮᱱᱴ ᱨᱮᱯᱮ ᱞᱟᱹᱭᱟ, ᱴᱷᱤᱠ ᱜᱮᱭᱟ?